ᱟᱵᱚᱣᱟᱜ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱥᱟᱹᱜᱩᱱ ᱡᱚᱦᱟᱨ᱾ ᱫᱮᱞᱟ ᱛᱚᱵᱮ ᱟᱵᱚ ᱥᱟᱶᱛᱟ ᱨᱮᱭᱟᱜ ᱢᱤᱫ ᱵᱟᱯᱞᱟ ᱦᱟᱹᱴᱤᱧ ᱨᱮᱭᱟᱜ ᱢᱤᱫᱴᱮᱡ ᱥᱟᱶᱦᱮᱫ ᱠᱟᱹᱢᱤ ᱦᱚᱨᱟ ᱵᱚᱱ ᱵᱟᱲᱟᱭᱟ᱾ ᱟᱨ ᱮᱦᱚᱵ ᱮᱫᱟᱞᱤᱧ ᱱᱚᱣᱟ ᱥᱮᱨᱮᱧ ᱠᱷᱚᱡ ᱢᱟᱲᱟᱝ᱾ ᱢᱟᱹᱭ ᱜᱚᱱᱚᱝ ᱴᱟᱠᱟ ᱫᱚ ᱱᱟᱢ ᱜᱮᱢ ᱠᱤᱨᱤᱧ ᱟᱱᱟ, ᱱᱟᱢ ᱜᱮᱢ ᱠᱤᱨᱤᱧ ᱟᱱᱟ ᱯᱟᱭᱨ ᱡᱩᱛᱟ᱾ ᱱᱟᱢ ᱜᱮᱢ ᱠᱤᱨᱤᱧ ᱟᱱᱟ, ᱱᱟᱢ ᱜᱮᱢ ᱠᱤᱨᱤᱧ ᱟᱱᱟ ᱯᱟᱭᱨ ᱡᱩᱛᱟ᱾ ᱛᱤᱱᱟᱹᱜ ᱵᱟᱢ ᱦᱮᱣᱮ ᱞᱮᱫᱮ, ᱛᱤᱱᱟᱹᱜ ᱵᱟᱢ ᱦᱚᱵᱚᱨ ᱞᱮᱫᱮ, ᱛᱤᱱᱟᱹᱜ ᱵᱟᱝ ᱞᱚᱞᱚ ᱵᱟᱥᱟᱝ, ᱛᱤᱱᱟᱹᱜ ᱫᱚ ᱞᱚᱞᱚ ᱵᱟᱥᱟᱝ ᱫᱟᱜ ᱫᱚᱢ ᱧᱩ ᱞᱮ᱾ ᱢᱟᱹᱭ ᱜᱚᱱᱚᱝ ᱴᱟᱠᱟ ᱫᱚ ᱱᱟᱢ ᱜᱮᱢ ᱠᱤᱨᱤᱧ ᱟᱱᱟ ᱯᱟᱭᱨ ᱡᱩᱛᱟ᱾ ᱱᱟᱢ ᱜᱮᱢ ᱠᱤᱨᱤᱧ ᱟᱱᱟ ᱯᱟᱭᱨ ᱡᱩᱛᱟ᱾ ᱛᱤᱱᱟᱹᱜ ᱵᱟᱢ ᱦᱮᱣᱮ ᱞᱮᱫᱮ, ᱛᱤᱱᱟᱹᱜ ᱵᱟᱢ ᱦᱚᱵᱚᱨ ᱞᱮᱫᱮ, ᱛᱤᱱᱟᱹᱜ ᱵᱟᱝ ᱞᱚᱞᱚ ᱵᱟᱥᱟᱝ ᱫᱟᱜ ᱫᱚᱢ ᱧᱩ ᱞᱮ᱾ ᱛᱤᱱᱟᱹᱜ ᱵᱟᱝ ᱞᱚᱞᱚ ᱵᱟᱥᱟᱝ ᱫᱟᱜ ᱫᱚᱢ ᱧᱩ ᱞᱮ᱾ ᱱᱚᱣᱟ ᱥᱮᱨᱮᱧ ᱦᱚᱛᱮᱛᱮ ᱥᱟᱱᱟᱢ ᱠᱚᱵᱚᱱ ᱵᱟᱲᱟᱭ ᱠᱮᱜᱼᱟ ᱡᱮ ᱱᱚᱣᱟ ᱟᱵᱚ ᱵᱚᱱ ᱵᱟᱲᱟᱭ ᱠᱮᱜᱼᱟ ᱡᱮ ᱜᱚᱱᱚᱝ ᱴᱟᱠᱟ ᱤᱫᱤ ᱠᱟᱛᱮ ᱱᱚᱣᱟ ᱮᱯᱤᱥᱳᱰ ᱨᱮᱫᱚ ᱞᱤᱧ ᱮᱦᱚᱵ ᱮᱜᱼᱟ᱾ ᱛᱟᱦᱞᱮ ᱱᱚᱣᱟ ᱟᱵᱚᱣᱟᱜ ᱥᱟᱱᱛᱟᱲ ᱥᱟᱶᱛᱟ ᱨᱮᱭᱟᱜ ᱵᱟᱯᱞᱟ ᱨᱮ ᱡᱮ ᱜᱚᱱᱚᱝ ᱴᱟᱠᱟ ᱫᱚ ᱪᱮᱫᱟᱜ ᱥᱮ ᱜᱚᱱᱯᱚᱱ ᱫᱚ ᱪᱮᱫᱟᱜ ᱵᱚᱱ ᱮᱢᱮᱜᱼᱟ, ᱟᱨ ᱱᱚᱣᱟ ᱠᱤᱱ ᱠᱚᱢᱮᱱᱴ ᱛᱮᱠᱤᱱ ᱠᱩᱠᱞᱤ ᱠᱤᱱ ᱫᱚᱦᱚ ᱟᱠᱟᱫᱼᱟ ᱵᱤᱱᱚᱭ ᱢᱩᱨᱢᱩ ᱜᱚᱢᱠᱮ ᱛᱟᱹᱠᱤᱱ᱾ ᱟᱹᱰᱤ ᱞᱤᱧ ᱥᱟᱨᱦᱟᱣ ᱠᱤᱱᱟ, ᱡᱟᱦᱟᱸ ᱠᱩᱠᱞᱤ ᱠᱤᱱ ᱫᱚᱦᱚ ᱟᱠᱟᱫᱼᱟ, ᱞᱟᱹᱭ ᱟᱠᱟᱫᱼᱟ ᱠᱤᱱ᱾ ᱟᱹᱰᱤ ᱱᱟᱯᱟᱭ ᱡᱟᱦᱟᱸ ᱵᱷᱤᱰᱤᱭᱳ ᱠᱤᱱ ᱵᱩᱡᱷᱟᱹᱣ ᱟᱠᱟᱫᱼᱟ, ᱢᱟᱲᱟᱝ ᱛᱮᱭᱟᱜ ᱠᱤᱱ ᱧᱮᱞ ᱠᱮᱫᱟ, ᱤᱱᱟᱹ ᱯᱚᱨᱮ ᱟᱨᱦᱚᱸ ᱵᱟᱲᱟᱭ ᱥᱟᱱᱟ ᱠᱮᱫ ᱠᱤᱱᱟ᱾ ᱟᱫᱚ ᱠᱤᱱ ᱢᱮᱱ ᱟᱠᱟᱫᱼᱟ, ᱜᱚᱢᱠᱮ, ᱵᱟᱯᱞᱟ ᱨᱮᱱᱟᱜ ᱜᱚᱱᱯᱚᱱ ᱟᱨ ᱪᱮᱫᱟᱜ ᱵᱚ ᱮᱢᱟ, ᱚᱱᱟ ᱨᱮᱱᱟᱜ ᱵᱷᱤᱰᱤᱭᱳ ᱟᱯᱞᱳᱰ ᱞᱟᱹᱜᱤᱫ ᱱᱮᱦᱚᱨ ᱞᱤᱧ ᱫᱚᱦᱚᱭᱮᱫᱟ᱾ ᱟᱹᱰᱤ ᱟᱹᱰᱤ ᱞᱤᱧ ᱥᱟᱨᱦᱟᱣ ᱠᱤᱱᱟ ᱵᱤᱱᱚᱭ ᱜᱚᱢᱠᱮ ᱛᱟᱹᱠᱤᱱ᱾ ᱟᱨ ᱱᱤᱝᱠᱟ ᱜᱮ ᱡᱟᱛᱮ ᱡᱟᱦᱟᱸᱭ ᱠᱚ ᱵᱟᱝ ᱵᱚᱱ ᱵᱟᱲᱟᱭᱟ, ᱩᱱᱠᱩ ᱠᱚ ᱠᱚᱢᱮᱱᱴ ᱛᱟᱵᱚᱱ ᱯᱮ, ᱠᱩᱠᱞᱤ ᱫᱚᱦᱚᱭ ᱛᱟᱵᱚᱱ ᱯᱮ ᱠᱚᱢᱮᱱᱴ ᱵᱚᱠᱥ ᱨᱮ ᱚᱞ ᱠᱟᱛᱮ᱾ ᱩᱱᱠᱩ ᱠᱚ ᱱᱚᱣᱟ ᱵᱷᱤᱰᱤᱭᱳ ᱦᱚᱛᱮᱛᱮ ᱥᱟᱱᱟᱢ ᱠᱚ ᱛᱮᱞᱟ ᱞᱤᱧ ᱮᱢᱟ ᱵᱚᱱᱟ᱾ ᱢᱟ ᱛᱚᱵᱮ, ᱜᱚᱱ ᱯᱚᱱ ᱤᱫᱤ ᱠᱟᱛᱮ ᱛᱮᱦᱮᱧᱟᱜ ᱮᱯᱤᱥᱳᱰ ᱨᱮᱫᱚ ᱵᱚᱱ ᱜᱟᱯᱟᱞ ᱢᱟᱨᱟᱣᱟ᱾ ᱟᱵᱚᱣᱟᱜ ᱥᱟᱶᱛᱟ ᱨᱮ ᱡᱮᱢᱚᱱ ᱡᱟᱹᱥᱛᱤ ᱜᱚᱱᱚᱝ ᱫᱚ ᱵᱟᱝ ᱞᱟᱜᱟᱜ ᱠᱟᱱᱟ, ᱟᱵᱚ ᱫᱚ ᱠᱷᱩᱥᱤ ᱞᱮᱠᱟᱛᱮ ᱟᱵᱚᱣᱟᱜ ᱥᱟᱶᱛᱟ ᱤᱫᱤ ᱠᱟᱛᱮ ᱜᱚᱱ ᱯᱚᱱ ᱵᱚᱱ ᱮᱢᱟ ᱠᱚ ᱠᱟᱱᱟ᱾ ᱡᱟᱦᱟᱸᱭ ᱵᱚᱱ ᱡᱟᱶᱟᱭᱮ ᱠᱟᱱᱟ, ᱩᱱᱤᱭᱟᱜ ᱜᱚᱱᱚᱝ ᱱᱮᱛᱟᱨᱟᱜ ᱞᱮᱠᱟᱛᱮ 5 ᱴᱟᱠᱟ ᱵᱚᱱ ᱮᱢᱟ ᱠᱚ ᱠᱟᱱᱟ, ᱡᱟᱹᱥᱛᱤ ᱫᱚ ᱵᱟᱝ᱾ ᱟᱫᱚ ᱱᱚᱣᱟ 5 ᱴᱟᱠᱟ ᱜᱮ, 5 ᱴᱟᱠᱟ ᱦᱚᱸ ᱦᱟᱹᱴᱤᱧ ᱦᱟᱹᱴᱤᱧ ᱠᱟᱛᱮ ᱵᱚᱱ ᱦᱟᱛᱟᱣᱮᱜᱼᱟ᱾ ᱵᱷᱮᱱᱛᱟ ᱢᱮᱱᱛᱮ ᱵᱚᱱ ᱠᱚᱭᱮᱫ ᱠᱚᱣᱟ, ᱡᱟᱦᱟᱸ 2 ᱴᱟᱠᱟ ᱫᱚ ᱥᱟᱹᱲᱤᱢ ᱛᱮᱱ ᱟᱨ 2 ᱴᱟᱠᱟ ᱫᱚ ᱥᱩᱱᱩᱢ ᱵᱩᱞᱩᱝ, ᱟᱨ 1 ᱴᱟᱠᱟ ᱥᱟᱨᱮᱡᱚᱜ ᱠᱟᱱᱟ, ᱚᱱᱟ ᱫᱚ ᱢᱟᱛᱠᱚᱢ ᱵᱩᱴᱟᱹ ᱦᱤᱞᱳᱜ ᱦᱟᱸᱜ ᱵᱟᱱᱟᱨ ᱢᱟᱹᱡᱷᱤ ᱫᱩᱲᱩᱵ ᱠᱟᱛᱮ ᱠᱤᱱ ᱟᱪᱟᱨ ᱵᱤᱪᱟᱨ ᱜᱟᱯᱟᱞ ᱢᱟᱨᱟᱣᱟ᱾ ᱠᱩᱲᱤ ᱯᱟᱦᱴᱟ ᱢᱟᱹᱡᱷᱤ ᱠᱚᱲᱟ ᱯᱟᱦᱴᱟ ᱢᱟᱹᱡᱷᱤᱭᱮ ᱢᱮᱛᱟᱭᱟᱭ, ᱪᱟᱞᱟᱭᱟᱭ, ᱡᱟᱦᱟᱸ ᱫᱚ ᱡᱟᱦᱟᱸᱭᱮ ᱵᱤᱫᱟᱹᱭᱮ ᱠᱟᱱ ᱠᱩᱲᱤ ᱜᱤᱫᱽᱨᱟᱹ, ᱩᱱᱤ ᱵᱟᱠᱷᱨᱟ ᱛᱮ ᱢᱮᱛᱟᱭᱟ, ᱛᱮᱦᱮᱧ ᱠᱷᱚᱱ ᱫᱚ ᱟᱢᱟᱜ ᱦᱤᱨᱞᱟᱹ ᱨᱮᱜᱮ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱤᱧ ᱪᱟᱞ ᱠᱟᱜ ᱠᱟᱱᱟ᱾ ᱟᱫᱚ ᱚᱱᱟ ᱠᱚ ᱟᱹᱰᱤ ᱵᱮᱥ ᱠᱤᱱ ᱜᱟᱞᱢᱟᱨᱟᱜᱼᱟ᱾ ᱟᱨ ᱚᱱᱟ 1 ᱴᱟᱠᱟ ᱯᱚᱭᱥᱟ ᱫᱚ ᱛᱟᱞᱟ ᱛᱟᱞᱟᱛᱮ, ᱢᱮᱱᱫᱚ 50 ᱯᱚᱭᱥᱟ ᱠᱟᱛᱮ ᱠᱤᱱ ᱦᱟᱹᱴᱤᱧ ᱡᱚᱝᱟ᱾ ᱚᱱᱟ ᱫᱚ ᱢᱟᱹᱡᱷᱤᱭᱟᱜ᱾ ᱟᱨ ᱡᱟᱦᱟᱸ ᱫᱚ ᱦᱩᱭᱱᱟ 4 ᱴᱟᱠᱟ, ᱚᱱᱟ ᱫᱚ ᱜᱚᱱᱚᱝ ᱴᱟᱠᱟ ᱦᱩᱭᱮᱱ ᱛᱟᱵᱚᱣᱟ᱾ ᱟᱫᱚ ᱚᱱᱟ ᱜᱚᱱᱚᱝ ᱴᱟᱠᱟ ᱦᱚᱸ ᱟᱵᱚ ᱡᱟᱦᱟᱸᱭ ᱠᱚᱫᱚ ᱵᱚᱱ ᱦᱩᱫᱤᱥᱮᱜᱼᱟ ᱵᱟᱵᱟᱦᱟᱜ ᱥᱩᱢᱩᱝ ᱠᱟᱱᱟ, ᱛᱟᱦᱚᱞᱮ ᱵᱟᱵᱟᱦᱟᱜ ᱥᱩᱢᱩᱝ ᱫᱚ ᱵᱟᱝ ᱠᱟᱱᱟ᱾ ᱚᱱᱟ ᱜᱚᱱᱚᱝ ᱴᱟᱠᱟ ᱨᱮᱫᱚ ᱟᱭᱳᱣᱟᱜ ᱦᱚᱸ ᱵᱷᱟᱜᱽ ᱦᱤᱥᱟᱹᱫᱟᱨᱤ ᱫᱚ ᱢᱮᱱᱟᱜᱼᱟ᱾ ᱚᱱᱟ ᱠᱷᱟᱹᱛᱤᱨ ᱛᱮ ᱱᱚᱣᱟ ᱥᱮᱨᱮᱧ ᱨᱮᱵᱚᱱ ᱟᱸᱡᱚᱢ ᱠᱮᱜᱼᱟ, ᱢᱟᱹᱭ ᱜᱚᱱᱚᱝ ᱴᱟᱠᱟ ᱫᱚ ᱟᱢᱜᱮᱢ ᱠᱤᱨᱤᱧᱮᱱᱟ ᱯᱟᱭᱮᱨ ᱡᱩᱛᱟᱹ᱾ ᱡᱩᱫᱤ ᱮᱠᱞᱟᱭ ᱠᱤᱨᱤᱧ ᱡᱚᱱᱚᱜᱼᱟᱭ, ᱢᱮᱱᱠᱷᱟᱱ ᱚᱱᱟ ᱦᱚᱸ ᱮᱸᱜᱟᱛ ᱛᱮᱫ ᱢᱮᱱᱟᱭ, ᱢᱟᱹᱭ ᱜᱚᱱᱚᱝ ᱴᱟᱠᱟ ᱫᱚ ᱟᱢᱜᱮᱢ ᱠᱤᱨᱤᱧᱮᱱᱟ ᱯᱟᱭᱮᱨ ᱡᱩᱛᱟᱹ᱾ ᱛᱤᱱᱟᱹᱜ ᱫᱚᱢ ᱦᱮᱣ ᱞᱮᱫᱮ, ᱛᱤᱱᱟᱹᱜ ᱫᱚᱢ ᱦᱚᱵᱚᱨ ᱞᱮᱫᱮ, ᱛᱤᱱᱟᱹᱜ ᱫᱚ ᱞᱚᱞᱚ ᱵᱟᱥᱟᱝ ᱫᱟᱜ ᱫᱚᱢ ᱧᱩ ᱞᱮᱜᱼᱟ᱾ ᱥᱟᱹᱨᱤᱭᱟᱜ ᱠᱟᱛᱷᱟ ᱠᱟᱱᱟ, ᱵᱟᱵᱟ ᱫᱚ ᱵᱟᱭ ᱠᱚᱥᱴᱚ ᱟᱠᱟᱫᱼᱟᱭ ᱡᱟᱦᱟᱸ ᱛᱤᱱᱟᱹᱜ ᱟᱭᱳᱭ ᱠᱚᱥᱴᱚ ᱟᱠᱟᱫᱼᱟᱭ᱾ ᱚᱱᱟ ᱠᱷᱟᱹᱛᱤᱨ ᱛᱮ ᱩᱱᱤ ᱢᱟ ᱢᱤᱫᱴᱮᱱ ᱛᱚᱣᱟ ᱫᱟᱨᱮ ᱧᱩᱛᱩᱢ ᱠᱟᱛᱮ 12 ᱢᱚᱠᱟ ᱨᱮᱭᱟᱜ ᱥᱟᱹᱲᱤ ᱢᱟᱭ ᱧᱟᱢᱮᱫ ᱜᱮᱭᱟᱭ, ᱢᱮᱱᱠᱷᱟᱱ ᱜᱚᱱᱚᱝ ᱴᱟᱠᱟ ᱨᱮᱦᱚᱸ ᱩᱱᱤᱭᱟᱜ ᱫᱚ ᱟᱹᱭᱫᱟᱹᱨᱤ ᱚᱫᱷᱤᱠᱟᱨ ᱛᱟᱭ ᱢᱮᱱᱟᱜᱼᱟ᱾ ᱱᱚᱣᱟ ᱫᱚ ᱡᱟᱡᱽ ᱠᱟᱛᱷᱟ ᱠᱟᱱ ᱛᱟᱭᱟ᱾ ᱫᱚᱥᱟᱨ ᱥᱟᱹᱲᱤ ᱠᱤᱱ ᱧᱟᱢᱟ ᱡᱟᱦᱟᱸ ᱢᱟᱢᱟ ᱟᱭᱳ ᱟᱨ ᱴᱷᱟᱹᱠᱩᱨ ᱟᱭᱳ, ᱱᱩᱠᱤᱱ ᱦᱚᱸ ᱢᱤᱢᱤᱫ ᱜᱚᱴᱮᱡ ᱢᱟᱹᱨᱤᱪ ᱡᱷᱟᱹᱱᱴᱤ ᱟᱨ ᱵᱮᱸᱜᱟᱲ ᱡᱷᱟᱹᱱᱴᱤ ᱧᱩᱛᱩᱢ ᱛᱮ ᱥᱟᱹᱲᱤ ᱠᱤᱱ ᱧᱟᱢᱟ᱾ ᱛᱟᱦᱚᱞᱮ ᱪᱮᱫᱟᱜ ᱱᱩᱠᱤᱱ ᱠᱤᱱ ᱧᱟᱢᱟ, ᱚᱱᱟ ᱨᱮᱭᱟᱜ ᱠᱟᱛᱷᱟ ᱫᱚ ᱱᱤᱭᱟᱹ ᱜᱮ ᱠᱟᱱᱟ᱾